ᱯᱩᱭᱞᱩ ᱨᱮ ᱥᱟᱱᱟᱢ ᱠᱚ ᱡᱚᱦᱟᱨ᱾ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱦᱮᱱᱟᱜ ᱯᱮᱭᱟ᱾ ᱛᱚ ᱜᱟᱛᱮ ᱠᱚ, ᱟᱨᱚ ᱢᱤᱫᱴᱮᱱ ᱱᱟᱣᱟ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱠᱟᱱᱟ ᱨᱟᱥᱚᱱ ᱠᱟᱨᱰ ᱵᱟᱵᱚᱫ ᱛᱮ, ᱡᱟᱦᱟᱸ ᱫᱚ ᱡᱟᱹᱛᱤ ᱱᱤᱣᱟᱥᱤ ᱱᱤᱛᱚᱜ ᱞᱟᱜᱟᱜ ᱠᱟᱱ᱾ ᱱᱚᱰᱮ ᱯᱮ ᱧᱮᱞ ᱧᱟᱢ ᱫᱟᱲᱮᱭᱟᱜ ᱠᱟᱱᱟ, ᱡᱷᱟᱲᱠᱷᱚᱸᱰ ᱥᱚᱨᱠᱟᱨ ᱥᱮᱫ ᱠᱷᱚᱱ ᱢᱤᱫᱴᱮᱱ ᱵᱟᱫᱞᱟᱣ ᱦᱮᱡ ᱠᱟᱱᱟ, ᱡᱟᱦᱟᱸ ᱫᱚ ᱨᱟᱥᱚᱱ ᱠᱟᱨᱰ ᱵᱟᱵᱚᱫ ᱛᱮ ᱡᱟᱹᱨᱩᱨᱤ ᱥᱩᱪᱱᱟ᱾ ᱟᱨ ᱱᱚᱰᱮ ᱵᱚᱱ ᱯᱟᱲᱦᱟᱣ ᱠᱟᱛᱮ ᱵᱚᱱ ᱧᱮᱞ ᱫᱟᱲᱮᱭᱟᱜᱼᱟ, झारखंड राशन कार्ड धारकों को अब जाति प्रमाण पत्र मांगेंगे आपके डीलर। ᱢᱚᱛᱞᱚᱵ ᱠᱤ ᱜᱟᱛᱮ ᱠᱚ, ᱟᱯᱮ ᱱᱤᱛᱚᱜ ᱡᱟᱦᱟᱸ ᱰᱤᱞᱟᱨ ᱦᱮᱱᱟᱜ ᱛᱟᱯᱮᱭᱟ, ᱡᱟᱦᱟᱸ ᱴᱷᱮᱱ ᱨᱟᱥᱚᱱ ᱯᱮ ᱧᱟᱢ ᱮᱫᱟ ᱠᱚᱱᱴᱨᱳᱞ ᱨᱮ, ᱛᱚ ᱜᱟᱛᱮ ᱠᱚ, ᱚᱸᱰᱮ ᱱᱤᱛᱚᱜ ᱟᱯᱮ ᱨᱟᱥᱚᱱ ᱦᱟᱛᱟᱣ ᱞᱟᱹᱜᱤᱫ ᱡᱟᱹᱛᱤ ᱯᱨᱚᱢᱟᱱ ᱯᱚᱛᱨᱚ ᱞᱟᱜᱟᱣ ᱯᱮᱭᱟ᱾ ᱟᱨ ᱡᱟᱹᱛᱤ ᱯᱨᱚᱢᱟᱱ ᱯᱚᱛᱨᱚ ᱵᱟᱯᱮ ᱮᱢ ᱞᱮᱱᱠᱷᱟᱱ ᱟᱯᱮᱭᱟᱜ ᱨᱟᱥᱚᱱ ᱟᱯᱮ ᱵᱟᱯᱮ ᱧᱟᱢ ᱫᱟᱲᱮᱭᱟᱜᱼᱟ᱾ ᱛᱚ ᱜᱟᱛᱮ ᱠᱚ, ᱱᱚᱰᱮ ᱟᱨ ᱪᱮᱫ ᱠᱚ ᱚᱞ ᱠᱟᱫᱟ, तभी आपको अनाज मिलेगा, अन्यथा नहीं दिया जाएगा। ᱛᱚ ᱜᱟᱛᱮ ᱠᱚ, ᱱᱚᱰᱮ ᱥᱟᱯᱷ ᱥᱟᱯᱷ ᱠᱚ ᱚᱞ ᱠᱟᱫᱟ ᱡᱮ ᱱᱤᱛᱚᱜ ᱟᱯᱮ ᱡᱟᱹᱛᱤ ᱯᱨᱚᱢᱟᱱ ᱯᱚᱛᱨᱚ ᱞᱟᱜᱟᱣ ᱫᱚ ᱞᱟᱜᱟᱣ ᱯᱮ ᱜᱮᱭᱟ᱾ ᱟᱨ ᱪᱮᱫ ᱠᱚ ᱢᱮᱱᱟ, ᱡᱟᱹᱨᱩᱨᱤ ᱥᱩᱪᱱᱟ ᱪᱮᱫ ᱠᱟᱱᱟ ᱱᱚᱰᱮ, क्यों ज़रूरी है? सरकार द्वारा वितरण को पारदर्शी और पात्र लाभुकों को पहुंचाने के लिए यह नया नियम लागू किया गया है। ᱜᱟᱛᱮ ᱠᱚ, ᱱᱚᱰᱮ ᱯᱮ ᱧᱮᱞ ᱧᱟᱢ ᱫᱟᱲᱮᱭᱟᱜ ᱠᱟᱱᱟ, ᱡᱟᱦᱟᱸ ᱯᱟᱛᱨᱚ ᱞᱟᱵᱷᱩᱠ ᱢᱮᱱᱟᱜ ᱠᱚᱣᱟ, ᱡᱟᱦᱟᱸ ᱫᱚ ᱮᱠᱪᱩᱭᱮᱞ ᱨᱮ ᱧᱟᱢᱟ ᱚᱫᱷᱤᱠᱟᱨ ᱢᱮᱱᱟᱜ ᱛᱟᱭᱟ, ᱛᱚ ᱚᱱᱠᱟᱱ ᱦᱚᱲ ᱜᱮᱠᱚ ᱮᱢᱟ ᱠᱚᱣᱟ, ᱡᱟᱦᱟᱸᱭ ᱫᱚ ᱡᱟᱹᱛᱤ ᱯᱨᱚᱢᱟᱱ ᱯᱚᱛᱨᱚ ᱵᱮᱱᱟᱣ ᱫᱟᱲᱮᱭᱟᱜᱼᱟᱭ᱾ ᱛᱚ ᱜᱟᱛᱮ ᱠᱚ, ᱱᱚᱰᱮ ᱟᱨᱚ ᱯᱮ ᱧᱮᱞ ᱧᱟᱢ ᱮᱫᱟ, ᱱᱚᱰᱮ ᱛᱤᱥ ᱠᱷᱚᱱ ᱞᱟᱹᱜᱩ ᱟᱠᱟᱱᱟ᱾ यह अभियान 5 जुलाई 2026 से लागू हो चुका है। ᱛᱚ ᱜᱟᱛᱮ ᱠᱚ, 5 ᱡᱩᱞᱟᱭ ᱠᱷᱚᱱ ᱱᱚᱣᱟ ᱮᱦᱚᱵ ᱟᱠᱟᱱᱟ᱾ ᱟᱨ ᱚᱸᱰᱮ ᱪᱮᱫ ᱠᱚ ᱚᱞ ᱠᱟᱫᱟ, इसलिए सभी से अनुरोध है जाति प्रमाण पत्र जल्द से जल्द बना लें। ᱛᱚ ᱜᱟᱛᱮ ᱠᱚ, ᱡᱟᱦᱟᱸᱭ ᱡᱟᱦᱟᱸᱭ ᱠᱚ ᱡᱩᱫᱤ ᱡᱟᱹᱛᱤ ᱯᱨᱚᱢᱟᱱ ᱯᱚᱛᱨᱚ ᱵᱟᱯᱮ ᱵᱮᱱᱟᱣ ᱠᱟᱜ ᱠᱷᱟᱡ, ᱛᱚ ᱟᱹᱰᱤ ᱩᱥᱟᱹᱨᱟ ᱵᱮᱱᱟᱣ ᱦᱚᱪᱚᱭ ᱯᱮ, ᱟᱨ ᱵᱟᱠᱷᱟᱡ ᱟᱯᱮ ᱨᱟᱥᱚᱱ ᱵᱟᱯᱮ ᱧᱟᱢ ᱫᱟᱲᱮᱭᱟᱜᱼᱟ᱾ ᱟᱨ ᱪᱮᱫ ᱠᱚ ᱚᱞ ᱠᱟᱫᱟ ᱱᱚᱰᱮ, जाति प्रमाण पत्र नहीं तो राशन नहीं। इसके बाद ᱠᱚ ᱚᱞ ᱠᱟᱫᱟ, पात्र लाभुकों को ही मिलेगा राशन। ᱟᱨ ᱚᱸᱰᱮ ᱢᱤᱫᱴᱮᱡ ᱦᱮᱱᱟᱜᱼᱟ, पारदर्शी व्यवस्था हमारी प्राथमिकता। ᱛᱚ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱨᱮ ᱱᱳᱴᱤᱥ ᱨᱮ ᱥᱟᱯᱷ ᱥᱟᱯᱷ ᱚᱞ ᱢᱮᱱᱟᱜᱼᱟ ᱡᱮ ᱵᱚᱞᱮ ᱱᱤᱛᱚᱜ ᱟᱯᱮ ᱡᱟᱹᱛᱤ ᱯᱨᱚᱢᱟᱱ ᱯᱚᱛᱨᱚ ᱞᱟᱜᱟᱣ ᱛᱮᱦᱚᱸ ᱞᱟᱜᱟᱣ ᱯᱮ ᱜᱮᱭᱟ᱾ ᱛᱚ ᱜᱟᱛᱮ ᱠᱚ, ᱱᱚᱣᱟ ᱡᱟᱦᱟᱸ ᱯᱮ ᱧᱮᱞ ᱧᱟᱢ ᱮᱫᱟ, ᱱᱤᱭᱟᱹ ᱯᱷᱚᱨᱢᱮᱴ ᱦᱟᱸᱜ ᱡᱟᱦᱟᱸ ᱛᱚ ᱚᱞ ᱦᱮᱱᱟᱜᱼᱟ, ᱛᱚ ᱱᱚᱣᱟ ᱫᱚ ᱠᱳᱭ ᱚᱯᱷᱤᱥᱤᱭᱟᱞ ᱱᱳᱴᱤᱥ ᱫᱚ ᱵᱟᱝ ᱠᱟᱱᱟ, ᱢᱮᱱᱠᱷᱟᱱ ᱡᱟᱹᱛᱤ ᱯᱨᱚᱢᱟᱱ ᱯᱚᱛᱨᱚ ᱞᱟᱜᱟᱜᱼᱟ᱾ ᱛᱚ ᱜᱟᱛᱮ ᱠᱚ, ᱡᱟᱹᱛᱤ ᱯᱨᱚᱢᱟᱱ ᱯᱚᱛᱨᱚ ᱵᱮᱱᱟᱣ ᱞᱟᱹᱜᱤᱫ ᱪᱮᱫ ᱪᱮᱫ ᱠᱚ ᱰᱚᱠᱩᱢᱮᱱᱴᱥ ᱡᱟᱹᱨᱩᱲᱟ, ᱪᱮᱫ ᱞᱮᱠᱟ ᱯᱷᱚᱨᱢ ᱯᱮᱨᱮᱡ ᱦᱩᱭᱩᱜᱼᱟ, ᱚᱱᱟ ᱰᱤᱴᱮᱞᱥ ᱤᱧ ᱞᱟᱹᱭ ᱟᱵᱚᱱᱟ᱾ ᱛᱚ ᱫᱮᱞᱟ ᱵᱚᱱ ᱞᱟᱦᱟ ᱥᱮᱫ ᱵᱚᱱ ᱧᱮᱞ ᱠᱟᱜ ᱞᱮᱜᱮ ᱯᱷᱚᱨᱢ ᱪᱮᱫ ᱞᱮᱠᱟ ᱵᱚᱱ ᱯᱮᱨᱮᱡᱟ᱾ ᱛᱚ ᱜᱟᱛᱮ ᱠᱚ, ᱟᱯᱮ ᱱᱚᱰᱮ ᱢᱤᱫᱴᱮᱱ ᱯᱷᱚᱨᱢ ᱯᱮ ᱧᱮᱞ ᱧᱟᱢ ᱮᱫᱟ, ᱡᱟᱦᱟᱸ ᱫᱚ ᱱᱚᱰᱮ ᱚᱞ ᱢᱮᱱᱟᱜᱼᱟ ᱚᱱᱩᱥᱩᱪᱤᱛ ᱡᱟᱹᱛᱤ, ᱚᱱᱩᱥᱩᱪᱤᱛ ᱡᱚᱱᱡᱟᱛᱤ ᱯᱨᱚᱢᱟᱱ ᱯᱚᱛᱨᱚ ᱦᱮᱛᱩ, ᱢᱚᱛᱞᱚᱵ ᱠᱤ ᱟᱯᱮ ᱡᱟᱹᱛᱤ ᱯᱨᱚᱢᱟᱱ ᱯᱚᱛᱨᱚ ᱵᱮᱱᱟᱣ ᱞᱟᱹᱜᱤᱫ ᱚᱱᱠᱟ ᱯᱷᱚᱨᱢ ᱛᱟᱦᱮᱱ ᱟᱯᱮᱭᱟ᱾ ᱟᱨ ᱯᱷᱟᱨᱥᱴ ᱱᱚᱢᱵᱚᱨ ᱨᱮ ᱛᱟᱦᱮᱱ ᱠᱟᱱᱟ ᱟᱵᱮᱫᱚᱠ ᱠᱟ ᱱᱟᱢ᱾ ᱛᱚ ᱯᱷᱟᱨᱥᱴ ᱟᱯᱮᱭᱟᱜ ᱧᱩᱛᱩᱢ ᱯᱮ ᱚᱞᱟ ᱱᱚᱰᱮ, ᱡᱚ ᱵᱷᱤ ᱟᱯᱮᱭᱟᱜ ᱧᱩᱛᱩᱢ ᱠᱟᱱᱟ ᱚᱱᱟ ᱯᱮ ᱚᱞᱟ᱾ ᱤᱥᱠᱮ ᱵᱟᱫ ᱟᱨ ᱞᱟᱛᱟᱨ ᱨᱮ 2 ᱱᱚᱢᱵᱚᱨ ᱨᱮ ᱢᱮᱱᱟᱜᱼᱟ ᱟᱫᱷᱟᱨ ᱠᱟᱨᱰ ᱥᱚᱝᱠᱷᱭᱟ, ᱛᱚ ᱟᱫᱷᱟᱨ ᱥᱚᱝᱠᱷᱭᱟ ᱡᱩᱫᱤ ᱦᱳ᱾ 3 ᱱᱚᱢᱵᱚᱨ ᱨᱮ ᱢᱮᱱᱟᱜ ᱠᱟᱫᱟ ᱢᱳᱵᱟᱭᱤᱞ ᱱᱚᱢᱵᱚᱨ᱾ ᱛᱚ ᱜᱟᱛᱮ ᱠᱚ, ᱡᱟᱦᱟᱸ ᱫᱚ ᱟᱯᱮ ᱮᱠᱴᱤᱵᱷ ᱥᱤᱢ ᱢᱮᱱᱟᱜ ᱛᱟᱯᱮᱭᱟ, ᱡᱟᱦᱟᱸ ᱫᱚ ᱟᱯᱮ ᱤᱭᱩᱡᱽ ᱮᱫᱟ ᱱᱤᱛᱚᱜ, ᱛᱚ ᱚᱱᱟ ᱥᱤᱢ ᱠᱟᱨᱰ ᱨᱮᱭᱟᱜ ᱱᱟᱢᱵᱟᱨ ᱯᱮ ᱞᱟᱜᱟᱣᱟ᱾ ᱟᱨ ᱪᱳᱣᱛᱷᱟ ᱱᱟᱢᱵᱟᱨ ᱨᱮ ᱢᱮᱱᱟᱜᱼᱟ ᱜᱟᱛᱮ ᱠᱚ ᱡᱟᱱᱟᱢ ᱛᱤᱛᱷᱤ᱾ ᱡᱟᱱᱟᱢ ᱛᱤᱛᱷᱤ ᱟᱯᱮ ᱟᱫᱷᱟᱨ ᱠᱟᱨᱰ ᱧᱮᱞ ᱧᱮᱞ ᱛᱮᱯᱮ ᱯᱮᱨᱮᱡᱟ᱾ ᱤᱥᱠᱮ ᱵᱟᱫᱽ ᱯᱟᱸᱪᱣᱟ ᱱᱟᱢᱵᱟᱨ ᱨᱮ ᱢᱮᱱᱟᱜᱼᱟ ᱞᱤᱝ, ᱢᱚᱛᱞᱚᱵ ᱠᱤ ᱟᱯᱮ ᱪᱮᱫ ᱤᱭᱟᱹ ᱠᱟᱱᱟ ᱯᱮ, ᱠᱚᱲᱟ ᱠᱟᱱ ᱠᱷᱟᱡ ᱫᱚ ᱯᱩᱨᱩᱥ ᱮ ᱞᱟᱜᱟᱣᱟ ᱟᱨ ᱠᱩᱲᱤ ᱠᱟᱱ ᱠᱷᱟᱡ ᱫᱚ ᱢᱚᱦᱤᱞᱟ᱾ ᱤᱥᱠᱮ ᱵᱟᱫᱽ 6 ᱱᱟᱢᱵᱟᱨ ᱨᱮ ᱢᱮᱱᱟᱜᱼᱟ ᱚᱱᱩᱥᱩᱪᱤᱛ ᱡᱟᱹᱛᱤ, ᱚᱱᱩᱥᱩᱪᱤᱛ ᱡᱚᱱᱡᱟᱹᱛᱤ, ᱢᱚᱛᱞᱚᱵ ᱠᱤ ᱟᱢ ᱚᱠᱟᱴᱟᱜ ᱠᱷᱚᱱ ᱵᱤᱞᱚᱝ ᱫᱟ, ᱚᱱᱩᱥᱩᱪᱤᱛ ᱡᱟᱹᱛᱤ ᱢᱚᱛᱞᱚᱵ ᱠᱤ SC ᱠᱷᱚᱡ ᱥᱮ ᱚᱱᱩᱥᱩᱪᱤᱛ ᱡᱚᱱᱡᱟᱹᱛᱤ ᱢᱚᱛᱞᱚᱵ ᱠᱤ ᱟᱹᱫᱤᱵᱟᱹᱥᱤ, ᱟᱢ ᱟᱹᱫᱤᱵᱟᱹᱥᱤ ᱠᱟᱱ ᱠᱷᱟᱡ ᱫᱚᱢ ᱛᱟᱦᱚᱞᱮ ᱚᱱᱩᱥᱩᱪᱤᱛ ᱡᱚᱱᱡᱟᱹᱛᱤᱢ ᱞᱟᱜᱟᱣᱟ᱾ ᱟᱨ ᱥᱟᱛᱣᱟ ᱱᱟᱢᱵᱟᱨ ᱨᱮ ᱢᱮᱱᱟᱜᱼᱟ ᱩᱯᱡᱟᱹᱛᱤ᱾ ᱩᱯᱡᱟᱹᱛᱤ ᱢᱚᱛᱞᱚᱵ ᱠᱤ ᱱᱚᱰᱮ ᱫᱚ ᱩᱯᱡᱟᱹᱛᱤ ᱢᱚᱛᱞᱚᱵ ᱟᱢᱟᱜ ᱪᱮᱫ ᱮᱢ ᱚᱞᱚᱜ ᱠᱟᱱᱟ ᱱᱤᱛᱚᱜ, ᱛᱚ ᱜᱟᱛᱮ ᱠᱚ ᱥᱟᱱᱛᱷᱟᱞ ᱠᱟᱱ ᱠᱷᱟᱡ ᱫᱚ ᱥᱟᱱᱛᱷᱟᱞ ᱮᱢ ᱚᱞᱟ ᱜᱟᱛᱮ ᱠᱚ᱾ ᱤᱥᱠᱮ ᱵᱟᱫᱽ 8 ᱱᱟᱢᱵᱟᱨ ᱨᱮ ᱢᱮᱱᱟᱜᱼᱟ ᱫᱷᱚᱨᱚᱢ, ᱛᱚ ᱟᱢ ᱪᱮᱫ ᱫᱷᱚᱨᱚᱢ ᱨᱮ ᱢᱮᱱᱟᱢᱟ? ᱛᱚ ᱜᱟᱛᱮ ᱠᱚ ᱟᱢ ᱡᱩᱫᱤ ᱥᱟᱨᱱᱟ ᱫᱷᱚᱨᱚᱢ ᱨᱮ ᱢᱮᱱᱟᱜ ᱢᱮ ᱠᱷᱟᱡ ᱛᱟᱦᱚᱞᱮ ᱟᱢ ᱱᱚᱰᱮ ᱥᱟᱨᱱᱟ ᱫᱷᱚᱨᱚᱢᱮᱢ ᱚᱞᱟ, ᱤᱥᱟᱭ ᱦᱮᱱᱟᱜ ᱢᱮ ᱠᱷᱟᱡ ᱤᱥᱟᱭᱮᱢ ᱚᱞᱟ᱾ ᱤᱥᱠᱮ ᱵᱟᱫᱽ 9 ᱱᱚᱢᱵᱚᱨ ᱨᱮ ᱢᱮᱱᱟᱜ ᱠᱟᱫᱟ ᱟᱣᱟᱥᱤ ᱯᱟᱛᱟ, ᱢᱚᱛᱞᱚᱵ ᱠᱤ ᱟᱣᱟᱥᱤᱭᱟ ᱯᱟᱛᱟ ᱟᱢ ᱚᱠᱟᱨᱮᱢ ᱛᱟᱦᱮᱱ ᱠᱟᱱᱟ ᱚᱱᱟ᱾ ᱱᱚᱰᱮ ᱚᱞ ᱢᱮᱱᱟᱜᱼᱟ ᱵᱟᱨᱭᱟ ᱥᱛᱷᱟᱭᱤ ᱯᱟᱛᱟ ᱢᱮᱱᱟᱜᱼᱟ ᱢᱤᱫᱴᱮᱡ, ᱟᱨ ᱢᱤᱫᱴᱮᱡ ᱢᱮᱱᱟᱜᱼᱟ ᱵᱚᱨᱛᱚᱢᱟᱱ ᱯᱟᱛᱟ, ᱡᱟᱦᱟᱸ ᱯᱮ ᱧᱮᱞ ᱧᱟᱢ ᱮᱫᱟ ᱵᱟᱨᱭᱟ ᱯᱟᱛᱟ ᱢᱮᱱᱟᱜᱼᱟ᱾ ᱛᱚ ᱜᱟᱛᱮ ᱠᱚ ᱥᱛᱷᱟᱭᱤ ᱯᱟᱛᱟ ᱢᱚᱛᱞᱚᱵ ᱡᱟᱦᱟᱸ ᱨᱮᱱ ᱠᱟᱱᱮᱢ ᱟᱢ, ᱛᱚ ᱚᱱᱟ᱾ ᱟᱨ ᱤᱥᱠᱮ ᱵᱟᱫᱽ ᱱᱚᱰᱮ ᱵᱚᱨᱛᱚᱢᱟᱱ ᱯᱟᱛᱟ ᱫᱚ ᱦᱩᱭᱩᱜ ᱠᱟᱱᱟ ᱢᱚᱛᱞᱚᱵ ᱠᱤ ᱟᱢ ᱱᱤᱛᱚᱜ ᱚᱠᱟᱨᱮᱢ ᱛᱟᱦᱮᱱ ᱠᱟᱱᱟ ᱚᱸᱰᱮᱱᱟᱜ ᱯᱟᱛᱟ᱾ ᱛᱚ ᱜᱟᱛᱮ ᱠᱚ ᱥᱛᱷᱟᱭᱤ ᱯᱟᱛᱟ ᱨᱮ ᱜᱟᱶ ᱯᱮ ᱚᱞᱟ, ᱯᱨᱚᱠᱷᱚᱸᱰ ᱯᱮ ᱚᱞᱟ, ᱟᱯᱮᱭᱟᱜ ᱰᱟᱠᱜᱷᱚᱨ ᱯᱮ ᱚᱞᱟ, ᱛᱷᱟᱱᱟ ᱯᱮ ᱚᱞᱟ, ᱚᱱᱩᱢᱚᱱᱰᱚᱞ ᱯᱮ ᱚᱞᱟ, ᱡᱮᱞᱟ ᱯᱮ ᱚᱞᱟ, ᱯᱤᱱ ᱠᱳᱰ ᱯᱮ ᱚᱞᱟ, ᱟᱨ ᱨᱟᱡᱽᱡᱚ ᱯᱮ ᱚᱞᱟ᱾ ᱤᱥᱠᱮ ᱵᱟᱫᱽ ᱱᱚᱰᱮ ᱵᱚᱨᱛᱚᱢᱟᱱ ᱯᱟᱛᱟ ᱨᱮ ᱡᱩᱫᱤ ᱥᱮᱢ ᱜᱮ ᱠᱷᱟᱡ, ᱚᱸᱰᱮ ᱜᱮ ᱦᱮᱱᱟᱜ ᱢᱮ ᱠᱷᱟᱡ, ᱛᱟᱦᱚᱞᱮ ᱤᱱᱟᱹ ᱠᱚᱜᱮ ᱯᱮ ᱞᱟᱜᱟᱣᱟ ᱥᱮᱢ᱾ 10 ᱱᱚᱢᱵᱚᱨ ᱠᱚᱞᱚᱢ ᱨᱮ ᱪᱮᱫ ᱢᱮᱱᱟᱜᱼᱟ? 10 ᱱᱚᱢᱵᱚᱨ ᱨᱮ ᱢᱮᱱᱟᱜᱼᱟ ᱯᱤᱛᱟ ᱠᱟᱱᱟᱢ, ᱢᱚᱛᱞᱚᱵ ᱯᱤᱛᱟ ᱠᱟᱱᱟᱢ, ᱟᱨ ᱡᱩᱫᱤ ᱟᱢ ᱯᱮ ᱵᱟᱵᱟᱣᱟᱜ ᱧᱩᱛᱩᱢ ᱚᱸᱰᱮ ᱯᱮ ᱚᱞᱟ᱾ ᱤᱥᱠᱮ ᱵᱟᱫᱽ ᱯᱤᱛᱟ ᱠᱤ ᱡᱟᱹᱛᱤ, ᱯᱤᱛᱟ ᱠᱤ ᱡᱟᱹᱛᱤ ᱢᱚᱛᱞᱚᱵ ᱪᱮᱫ ᱡᱟᱹᱛᱤ ᱦᱮᱱᱟᱭᱟ ᱩᱱᱤ, ᱥᱟᱱᱛᱟᱲ ᱠᱟᱱ ᱠᱷᱟᱡ ᱥᱟᱱᱛᱟᱲ ᱮ ᱚᱞᱟ᱾ ᱢᱟᱛᱟ ᱠᱟ ᱱᱟᱢ, ᱤᱥᱠᱮ ᱵᱟᱫᱽ ᱢᱟᱛᱟ ᱜᱚᱜᱚᱣᱟᱜ ᱧᱩᱛᱩᱢ ᱯᱮ ᱚᱞᱟ᱾ ᱟᱨ ᱡᱩᱫᱤ ᱡᱟᱦᱟᱸᱭ ᱵᱟᱯᱞᱟ ᱠᱩᱲᱤ ᱢᱮᱱᱟᱭ ᱠᱷᱟᱡ ᱫᱚ ᱚᱸᱰᱮ ᱯᱟᱹᱛᱤ ᱠᱟ ᱱᱟᱢ ᱮ ᱚᱞᱟ ᱟᱨ ᱯᱟᱹᱛᱤ ᱠᱤ ᱡᱟᱹᱛᱤ ᱚᱞᱟ᱾ ᱛᱚ ᱜᱟᱛᱮ ᱠᱚ ᱱᱚᱰᱮ ᱵᱟᱯᱞᱟ ᱠᱩᱲᱤ ᱡᱟᱦᱟᱸᱭ ᱢᱮᱱᱟᱜ ᱠᱚ ᱚᱱᱠᱟᱱ ᱠᱮᱥ ᱨᱮ ᱩᱱᱠᱩ ᱫᱚ ᱱᱚᱰᱮ ᱫᱚ ᱡᱟᱹᱛᱤ ᱯᱨᱚᱢᱟᱱ ᱯᱚᱛᱨᱚ ᱫᱚ ᱟᱠᱚ ᱨᱮᱱ ᱵᱟᱵᱟ ᱚᱲᱟᱜ ᱠᱷᱚᱡ ᱦᱩᱭᱩᱜ ᱠᱟᱱ ᱛᱟᱠᱚᱣᱟ, ᱡᱟᱦᱟᱸᱭ ᱫᱚ ᱟᱠᱚᱣᱟᱜ ᱡᱟᱱᱟᱢ ᱚᱲᱟᱜ ᱠᱟᱱ ᱛᱟᱠᱚᱣᱟ, ᱚᱸᱰᱮ ᱠᱷᱚᱡ ᱵᱮᱱᱟᱜ ᱠᱟᱱ ᱛᱟᱠᱚᱣᱟ᱾ ᱛᱚ ᱚᱱᱠᱟᱱ ᱠᱮᱥ ᱨᱮ ᱱᱚᱰᱮᱱᱟᱜ ᱯᱷᱚᱨᱚᱢ ᱫᱚ ᱱᱚᱝᱠᱟᱭ ᱯᱮᱨᱮᱡᱟ, ᱡᱟᱦᱟᱸ ᱫᱚ ᱱᱚᱰᱮ ᱢᱮᱱᱟᱜᱼᱟ ᱥᱛᱷᱟᱭᱤ ᱯᱟᱛᱟ ᱟᱨ ᱵᱚᱨᱛᱚᱢᱟᱱ ᱯᱟᱛᱟ᱾ ᱛᱚ ᱜᱟᱛᱮ ᱠᱚ ᱩᱱᱤ ᱫᱚ ᱥᱛᱷᱟᱭᱤ ᱯᱟᱛᱟ ᱦᱟᱸᱰᱮᱱᱟᱜ ᱜᱮ ᱞᱟᱜᱟᱣᱟ, ᱡᱟᱦᱟᱸ ᱫᱚ ᱟᱭᱟᱜ ᱵᱟᱵᱟ ᱚᱲᱟᱜ ᱠᱟᱱ ᱛᱟᱭ ᱚᱸᱰᱮᱱᱟᱜ ᱞᱟᱜᱟᱣᱟ, ᱡᱟᱦᱟᱸ ᱫᱚ ᱟᱯᱮ ᱡᱟᱱᱟᱢ ᱚᱲᱟᱜ ᱠᱟᱱ ᱛᱟᱭ ᱚᱸᱰᱮᱱᱟᱜ ᱞᱟᱜᱟᱣᱟ᱾ ᱯᱩᱨᱟᱹ ᱱᱚᱣᱟᱴᱟᱜ ᱨᱮᱫᱚ ᱱᱚᱣᱟᱴᱟᱜ ᱚᱸᱰᱮᱱᱟᱜ ᱵᱟᱵᱟ ᱚᱲᱟᱜ ᱨᱮᱭᱟᱜ ᱰᱤᱴᱮᱞᱥ ᱞᱟᱜᱟᱣᱟ, ᱡᱟᱦᱟᱸ ᱫᱚ ᱯᱟᱛᱟ ᱠᱟᱱ ᱛᱟᱭᱟ ᱩᱱᱤᱭᱟᱜ ᱮᱰᱨᱮᱥ᱾ ᱤᱥᱠᱮ ᱵᱟᱫᱽ ᱵᱚᱨᱛᱚᱢᱟᱱ ᱯᱟᱛᱟ ᱫᱚ ᱱᱤᱛᱚᱜ ᱡᱟᱦᱟᱸ ᱨᱮ ᱡᱟᱶᱟᱭ ᱠᱟᱱᱟᱭ, ᱡᱟᱦᱟᱸ ᱨᱮ ᱵᱟᱯᱞᱟ ᱦᱩᱭ ᱠᱟᱱ ᱛᱟᱭ, ᱚᱸᱰᱮᱱᱟᱜ ᱵᱚᱨᱛᱚᱢᱟᱱ ᱯᱟᱛᱟ, ᱚᱸᱰᱮᱱᱟᱜ ᱥᱟᱱᱟᱢ ᱚᱸᱰᱮᱱᱟᱜ ᱜᱮ ᱞᱟᱜᱟᱣᱟ, ᱡᱟᱦᱟᱸ ᱫᱚ ᱟᱹᱛᱩ ᱧᱩᱛᱩᱢ, ᱯᱨᱚᱠᱷᱚᱸᱰ, ᱰᱟᱠᱜᱷᱚᱨ, ᱥᱟᱱᱟᱢ ᱚᱸᱰᱮᱱᱟᱜ ᱜᱮ ᱞᱟᱜᱟᱣᱟ, ᱡᱟᱦᱟᱸ ᱫᱚ ᱟᱡ ᱡᱟᱶᱟᱭ ᱚᱲᱟᱜ ᱠᱟᱱ᱾ ᱛᱚ ᱜᱟᱛᱮ ᱱᱚᱜᱼᱚ ᱱᱚᱝᱠᱟ ᱯᱮ ᱯᱮᱨᱮᱡᱟ ᱡᱟᱦᱟᱸᱭ ᱵᱟᱯᱞᱟ ᱠᱩᱲᱤᱭᱟᱜ ᱫᱚ᱾ ᱤᱥᱠᱮ ᱵᱟᱫ ᱞᱟᱛᱟᱨ ᱥᱮᱫ ᱪᱮᱫ ᱞᱮᱠᱟ ᱢᱮᱱᱟᱜᱼᱟ ᱯᱮ ᱩᱫᱩᱜ ᱯᱮ ᱠᱟᱱᱟ᱾ ᱡᱟᱦᱟᱸ ᱯᱮ ᱧᱮᱞ ᱧᱟᱢ ᱮᱫᱟ ᱱᱤᱭᱟᱹ ᱫᱚ ᱯᱷᱟᱨᱥᱴ ᱯᱮᱡᱽ ᱠᱟᱱᱟ᱾ ᱟᱨ ᱤᱥᱠᱮ ᱵᱟᱫ ᱫᱚᱥᱟᱨ ᱯᱮᱡᱽ ᱨᱮ ᱪᱮᱫ ᱠᱚ ᱚᱞ ᱢᱮᱱᱟᱜᱼᱟ, ᱛᱚ ᱚᱱᱟ ᱠᱚᱵᱚᱱ ᱧᱮᱞ ᱠᱟᱜ ᱞᱮᱜᱮ ᱫᱮᱞᱟ ᱵᱚᱱ᱾ ᱛᱚ ᱜᱟᱛᱮ ᱠᱚ, ᱫᱚᱥᱟᱨ ᱯᱮᱡᱽ ᱡᱟᱦᱟᱸ ᱫᱚ ᱱᱚᱰᱮ ᱯᱮ ᱧᱮᱞ ᱧᱟᱢ ᱮᱫᱟ, ᱱᱚᱰᱮ ᱚᱞ ᱢᱮᱱᱟᱜᱼᱟ ᱥᱚᱼᱜᱷᱳᱥᱱᱟ ᱯᱚᱛᱨᱚ, ᱡᱟᱦᱟᱸ ᱫᱚ ᱚᱞ ᱢᱮᱱᱟᱜᱼᱟ ᱥᱚᱭᱚᱢ ᱠᱮ ᱡᱟᱛ, ᱚᱱᱩᱥᱩᱪᱤᱛ ᱡᱟᱹᱛᱤ, ᱚᱱᱩᱥᱩᱪᱤᱛ ᱡᱚᱱᱡᱟᱛᱤ, ᱚᱛᱭᱚᱱᱛ ᱯᱤᱪᱷᱲᱟ ᱵᱚᱨᱜᱽ᱾ ᱛᱚ ᱜᱟᱛᱮ ᱠᱚ, ᱱᱚᱰᱮ ᱯᱮ ᱧᱮᱞ ᱧᱟᱢ ᱫᱟᱲᱮᱭᱟᱜ ᱠᱟᱱᱟ, ᱯᱨᱚᱛᱷᱚᱢ ᱨᱮ ᱚᱞ ᱢᱮᱱᱟᱜᱼᱟ ᱢᱮ ᱯᱤᱛᱟ, ᱢᱚᱛᱞᱚᱵ ᱢᱮ ᱢᱚᱛᱞᱚᱵ ᱟᱯᱮᱭᱟᱜ ᱧᱩᱛᱩᱢ ᱯᱮ ᱚᱞᱟ, ᱟᱨ ᱯᱤᱛᱟ ᱧᱩᱛᱩᱢ ᱯᱮ ᱚᱞᱟ, ᱵᱟᱵᱟᱣᱟᱜ ᱧᱩᱛᱩᱢ᱾ ᱩᱥᱠᱮ ᱵᱟᱫ ᱱᱚᱰᱮ ᱯᱟᱛᱟ ᱯᱮ ᱚᱞᱟ, ᱢᱚᱛᱞᱚᱵ ᱠᱤ ᱮᱰᱨᱮᱥ᱾ ᱡᱩᱫᱤ ᱵᱟᱯᱞᱟ ᱠᱩᱲᱤ ᱠᱟᱱ ᱠᱷᱟᱡ, ᱛᱟᱦᱚᱞᱮ ᱱᱚᱰᱮ ᱫᱚ ᱟᱭᱟᱜ ᱵᱟᱵᱟ ᱚᱲᱟᱜ ᱨᱮᱭᱟᱜ ᱮ ᱚᱞᱟ, ᱡᱟᱦᱟᱸᱭ ᱡᱟᱱᱟᱢ ᱚᱲᱟᱜ ᱠᱟᱱ ᱛᱟᱭᱟ, ᱚᱸᱰᱮᱱᱟᱜ ᱮᱰᱨᱮᱥ ᱮ ᱚᱞᱟ᱾ ᱟᱨ ᱡᱟᱦᱟᱸᱭ ᱡᱩᱫᱤ ᱠᱚᱲᱟ ᱦᱚᱲ ᱠᱟᱱ ᱠᱷᱟᱡ, ᱛᱟᱦᱚᱞᱮ ᱩᱱᱤ ᱫᱚ ᱟᱭᱟᱜ ᱮᱰᱨᱮᱥ ᱞᱟᱜᱟᱣᱟ, ᱡᱟᱦᱟᱸ ᱨᱮ ᱛᱟᱦᱮᱱ ᱠᱟᱱ ᱟᱡ, ᱡᱟᱦᱟᱸᱭ ᱵᱟᱵᱟ ᱚᱲᱟᱜ ᱟᱭᱟᱜ ᱠᱟᱱ ᱛᱟᱭ, ᱚᱸᱰᱮᱱᱟᱜ ᱞᱟᱜᱟᱣᱟ᱾ ᱩᱥᱠᱮ ᱵᱟᱫ ᱱᱚᱰᱮ ᱚᱞ ᱢᱮᱱᱟᱜᱼᱟ ᱚᱛᱷᱚᱵᱟ᱾ ᱛᱚ ᱜᱟᱛᱮ ᱠᱚ, ᱚᱛᱷᱚᱵᱟ ᱢᱚᱛᱞᱚᱵ ᱢᱮᱱ ᱠᱟᱫᱟ ᱠᱚ ᱱᱚᱣᱟᱴᱟᱜ ᱯᱮᱨᱮᱡᱟ ᱟᱨ ᱵᱟᱠᱷᱟᱡ ᱱᱤᱭᱟᱹᱴᱟᱜ ᱞᱟᱛᱟᱨ ᱨᱮᱭᱟᱜ, ᱞᱮᱠᱤᱱ ᱵᱟᱨᱭᱟ ᱢᱚᱫᱽᱫᱷᱮ ᱨᱮ ᱢᱤᱫᱴᱮᱡ᱾ ᱛᱚ ᱜᱟᱛᱮ ᱠᱚ, ᱡᱩᱫᱤ ᱪᱮᱛᱟᱱᱟᱜ ᱮᱢ ᱯᱮᱨᱮᱡ ᱠᱟᱱ ᱠᱷᱟᱡ, ᱛᱚᱵᱮ ᱱᱚᱣᱟᱴᱟᱜ ᱫᱚ ᱟᱞᱚᱢ ᱯᱮᱨᱮᱡᱟ, ᱥᱤᱫᱷᱟ ᱱᱚᱰᱮ 1 ᱱᱚᱢᱵᱚᱨ ᱠᱷᱚᱡ ᱮᱢ ᱯᱮᱨᱮᱡᱟ᱾ ᱤᱥᱠᱮ ᱵᱟᱫ 1 ᱱᱚᱢᱵᱚᱨ ᱨᱮ ᱪᱮᱫ ᱢᱮᱱᱟᱜᱼᱟ? ᱱᱟᱜᱚᱨᱤᱠ, ᱢᱚᱛᱞᱚᱵ ᱠᱤ ᱱᱚᱰᱮ ᱚᱱᱠᱟ ᱜᱮ ᱛᱟᱦᱮᱱᱟ᱾ ᱟᱫᱷᱟᱨ ᱠᱟᱨᱰ ᱥᱚᱝᱠᱷᱟ ᱱᱚᱰᱮ ᱯᱮ ᱞᱟᱜᱟᱣᱟ, ᱢᱳᱵᱟᱭᱤᱞ ᱱᱚᱢᱵᱚᱨ ᱱᱚᱰᱮ ᱯᱮ ᱞᱟᱜᱟᱣᱟ, ᱜᱟᱶ ᱯᱮ ᱚᱞᱟ, ᱱᱚᱰᱮ ᱟᱯᱱᱟᱨᱟᱜ ᱟᱹᱛᱩ ᱧᱩᱛᱩᱢ, ᱯᱨᱚᱠᱷᱚᱸᱰ ᱯᱮ ᱚᱞᱟ, ᱰᱟᱠᱜᱷᱚᱨ ᱯᱮ ᱚᱞᱟ, ᱛᱷᱟᱱᱟ ᱯᱮ ᱚᱞᱟ, ᱚᱱᱩᱢᱚᱱᱰᱚᱞ ᱯᱮ ᱚᱞᱟ, ᱡᱤᱞᱟ ᱯᱮ ᱚᱞᱟ, ᱯᱤᱱ ᱠᱳᱰ ᱯᱮ ᱚᱞᱟ, ᱨᱟᱡᱽᱡᱚ ᱯᱮ ᱚᱞᱟ᱾ ᱤᱥᱠᱮ ᱵᱟᱫ ᱯᱟᱸᱪᱣᱟ ᱱᱚᱢᱵᱚᱨ ᱠᱚᱞᱚᱢ ᱨᱮ ᱪᱮᱫ ᱚᱞ ᱢᱮᱱᱟᱜᱼᱟ? ᱩᱯᱡᱟᱹᱛᱤ, ᱱᱚᱰᱮ ᱢᱮᱱᱟᱜᱼᱟ ᱠᱳᱴᱤ ᱠᱤ ᱩᱯᱡᱟᱹᱛᱤ ᱠᱮ ᱯᱨᱚᱢᱟᱱ ᱯᱚᱛᱨᱚ ᱦᱮᱛᱩ ᱠᱮ ᱞᱤᱭᱮ ᱟᱵᱮᱫᱚᱱ ᱥᱚᱢᱚᱨᱯᱤᱛ ᱠᱤᱭᱟ ᱦᱮ᱾ ᱛᱚ ᱩᱯᱡᱟᱹᱛᱤ ᱥᱟᱱᱛᱷᱟᱞ ᱯᱮ ᱚᱞᱟ ᱱᱚᱰᱮ᱾ 6 ᱱᱚᱢᱵᱚᱨ ᱨᱮ ᱪᱮᱫ ᱢᱮᱱᱟᱜᱼᱟ? 6 ᱱᱚᱢᱵᱚᱨ ᱢᱮᱱᱟᱜᱼᱟ, ᱢᱮ ᱯᱨᱚᱢᱟᱱᱤᱛ ᱠᱟᱨᱛᱟ ᱦᱩᱸ ᱠᱤ ᱢᱮ ᱢᱚᱣᱡᱟ, ᱢᱚᱣᱡᱟ ᱢᱚᱛᱞᱚᱵ ᱟᱹᱛᱩ, ᱢᱚᱣᱡᱟ ᱢᱚᱛᱞᱚᱵ ᱟᱯᱮ ᱟᱹᱛᱩ, ᱛᱚ ᱟᱹᱛᱩ ᱧᱩᱛᱩᱢ ᱯᱮ ᱱᱚᱰᱮ ᱯᱮ ᱚᱞᱟ᱾ ᱠᱷᱟᱛᱟ ᱥᱚᱝᱠᱷᱟ ᱯᱮ ᱚᱞᱟ, ᱡᱟᱦᱟᱸ ᱫᱚ ᱡᱚᱢᱟᱵᱚᱱᱫᱤ ᱱᱟᱢᱵᱟᱨ ᱠᱟᱱᱟ, ᱚᱱᱟ ᱟᱯᱮᱭᱟᱜ ᱯᱟᱨᱪᱟ ᱨᱮ ᱛᱟᱦᱮᱱᱟ, ᱭᱟ ᱛᱚ ᱠᱷᱟᱛᱤᱭᱟᱱ ᱨᱮ ᱚᱞ ᱛᱟᱦᱮᱱᱟ᱾ ᱤᱥᱠᱮ ᱵᱟᱫ ᱯᱞᱚᱴ ᱯᱮ ᱚᱞᱟ, ᱡᱟᱦᱟᱸ ᱫᱚ ᱯᱞᱚᱴ ᱚᱱᱟ ᱠᱷᱟᱛᱤᱭᱟᱱ ᱨᱮᱜᱮ ᱛᱟᱦᱮᱱᱟ, ᱯᱞᱚᱴ ᱚᱱᱟ ᱨᱮᱜᱮ ᱯᱮ ᱧᱮᱞᱟ, ᱟᱯᱮᱭᱟᱜ ᱚᱠᱟ ᱯᱞᱚᱴ ᱠᱟᱱ ᱛᱟᱯᱮᱭᱟ ᱚᱱᱟ ᱯᱮ ᱞᱟᱜᱟᱣᱟ᱾ ᱤᱥᱠᱮ ᱵᱟᱫ ᱯᱚᱧᱪᱟᱭᱮᱛ ᱯᱮ ᱚᱞᱟ ᱱᱚᱰᱮ, ᱟᱯᱮ ᱚᱠᱟ ᱯᱚᱧᱪᱟᱭᱮᱛ ᱠᱟᱱ ᱛᱟᱯᱮᱭᱟ᱾ ᱤᱥᱠᱮ ᱵᱟᱫ ᱠᱷᱟᱛᱤᱭᱟᱱᱤ ᱨᱮᱭᱟᱛ ᱯᱮ ᱚᱞᱟ ᱱᱚᱰᱮ, ᱩᱱᱤᱭᱟᱜ ᱠᱷᱟᱛᱤᱭᱟᱱᱤ ᱨᱮᱭᱟᱛᱟᱜ ᱧᱩᱛᱩᱢ ᱢᱚᱛᱞᱚᱵ ᱠᱤ ᱚᱱᱟ ᱯᱟᱨᱪᱟ ᱨᱮᱜᱮ ᱯᱮ ᱧᱮᱞ ᱧᱟᱢ ᱫᱟᱲᱮᱭᱟᱜᱼᱟ, ᱡᱟᱦᱟᱸ ᱫᱚ ᱟᱯᱮᱭᱟᱜ ᱠᱷᱟᱛᱤᱭᱟᱱ ᱢᱮᱱᱟᱜᱼᱟ ᱚᱱᱟ ᱨᱮᱯᱮ ᱧᱮᱞ ᱧᱟᱢ ᱫᱟᱲᱮᱭᱟᱜᱼᱟ, ᱩᱱᱤᱭᱟᱜ ᱡᱟᱦᱟᱸ ᱧᱩᱛᱩᱢ ᱛᱮ ᱠᱷᱟᱛᱤᱭᱟᱱ ᱢᱮᱱᱟᱜᱼᱟ ᱩᱱᱤᱭᱟᱜ ᱧᱩᱛᱩᱢ ᱯᱮ ᱚᱞᱟ ᱚᱸᱰᱮ᱾ ᱱᱚᱰᱮ ᱚᱞ ᱢᱮᱱᱟᱜᱼᱟ ᱠᱤ ᱠᱟ ᱠᱤ, ᱢᱚᱛᱞᱚᱵ ᱠᱤ ᱩᱱᱤ ᱡᱟᱦᱟᱸᱭ ᱠᱷᱟᱛᱤᱭᱟᱱ ᱨᱮ ᱧᱩᱛᱩᱢ ᱢᱮᱱᱟᱜ ᱛᱟᱭ, ᱯᱩᱨᱵᱚᱡᱟᱜ ᱧᱩᱛᱩᱢ, ᱩᱱᱤ ᱡᱟᱦᱟᱸᱭ ᱯᱮᱨᱮᱡ ᱮᱫ ᱠᱟᱱ ᱱᱤᱛᱚᱜ, ᱩᱱᱤ ᱥᱟᱶ ᱪᱮᱫ ᱥᱚᱢᱵᱚᱱᱫᱷ ᱢᱮᱱᱟᱜ ᱛᱟᱭᱟ᱾ ᱡᱩᱫᱤ ᱟᱡ ᱵᱟᱵᱟ ᱠᱟᱱ ᱠᱷᱟᱱ ᱚᱸᱰᱮ ᱩᱱᱤ ᱯᱩᱛᱨᱚᱭ ᱚᱞᱟ, ᱟᱡ ᱦᱟᱲᱟᱢᱵᱟ ᱠᱟᱱ ᱠᱷᱟᱱ ᱚᱸᱰᱮ ᱯᱳᱛᱟᱭ ᱚᱞᱟ, ᱯᱳᱛᱤ ᱚᱱᱠᱟᱭ ᱚᱞᱟ᱾ ᱤᱥᱠᱮ ᱵᱟᱫ ᱠᱷᱟᱛᱤᱭᱟᱱᱤ ᱨᱮᱭᱟᱛ ᱠᱟ ᱱᱟᱢ, ᱠᱷᱟᱛᱤᱭᱟᱱᱤ ᱨᱮᱭᱟᱛ ᱡᱟᱦᱟᱸᱭ ᱠᱷᱟᱛᱤᱭᱟᱱ ᱨᱮ ᱧᱩᱛᱩᱢ ᱢᱮᱱᱟᱜ ᱛᱟᱭᱟ, ᱩᱱᱤ ᱨᱮᱭᱟᱛᱟᱜ ᱧᱩᱛᱩᱢ ᱯᱮ ᱚᱞᱟ᱾ ᱫᱚᱥᱟᱨ ᱯᱮᱡᱽ ᱨᱮ ᱱᱚᱜᱼᱚ ᱱᱚᱣᱟ ᱜᱮ ᱛᱟᱦᱮᱸ ᱠᱟᱱᱟ, ᱱᱤᱭᱟᱹᱴᱟᱜ ᱦᱩᱭᱱᱟ᱾ ᱛᱚ ᱜᱟᱛᱮ ᱠᱚ, ᱞᱟᱛᱟᱨ ᱥᱮᱫ ᱪᱮᱫ ᱚᱞ ᱢᱮᱱᱟᱜᱼᱟ? ᱯᱨᱚᱛᱷᱚᱢ ᱯᱤᱲᱦᱤ, ᱫᱚᱥᱨᱟ ᱯᱤᱲᱦᱤ, ᱛᱤᱥᱨᱟ ᱯᱤᱲᱦᱤ ᱟᱨ ᱪᱚᱛᱩᱨᱛᱷ ᱯᱤᱲᱦᱤ, ᱢᱚᱛᱞᱚᱵ ᱠᱤ ᱚᱱᱟ ᱵᱚᱝᱥᱟᱵᱚᱞᱤ ᱨᱮᱜᱮ ᱯᱮ ᱧᱮᱞ ᱧᱟᱢ ᱫᱟᱲᱮᱭᱟᱜᱼᱟ ᱯᱮ, ᱚᱱᱟ ᱪᱮᱫ ᱪᱮᱫ ᱯᱨᱚᱛᱷᱚᱢ ᱯᱤᱲᱦᱤ ᱨᱮ ᱚᱠᱚᱭ ᱛᱟᱦᱮᱸ ᱠᱟᱱᱟ, ᱫᱚᱥᱟᱨ ᱯᱤᱲᱦᱤ ᱨᱮ ᱚᱠᱚᱭ ᱛᱟᱦᱮᱸ ᱠᱟᱱᱟ, ᱛᱮᱥᱟᱨ ᱨᱮ ᱚᱠᱚᱭ ᱛᱟᱦᱮᱸ ᱠᱟᱱᱟ, ᱩᱱᱤ ᱩᱱᱠᱩ ᱠᱚᱣᱟᱜ ᱧᱩᱛᱩᱢ ᱯᱮ ᱚᱞᱟ ᱱᱚᱰᱮ᱾ ᱛᱚ ᱜᱟᱛᱮ ᱠᱚ, ᱵᱚᱝᱥᱟᱵᱚᱞᱤ ᱟᱹᱰᱤ ᱤᱢᱯᱚᱨᱴᱮᱱᱴ ᱜᱮᱭᱟ ᱱᱚᱣᱟ ᱵᱮᱱᱟᱣ ᱞᱟᱹᱜᱤᱫ᱾ ᱛᱚ ᱵᱚᱝᱥᱟᱵᱚᱞᱤ ᱟᱯᱮ ᱵᱮᱱᱟᱣ ᱠᱟᱛᱮ ᱱᱚᱣᱟ ᱨᱮᱯᱮ ᱮᱴᱮᱪᱟ, ᱟᱨ ᱱᱚᱣᱟ ᱨᱮ ᱵᱚᱝᱥᱟᱵᱚᱞᱤ ᱨᱮ ᱜᱨᱟᱢ ᱯᱨᱚᱫᱷᱟᱱᱟᱜ ᱥᱟᱭᱤᱱ ᱛᱟᱦᱮᱱᱟ, ᱭᱟ ᱛᱚ ᱢᱩᱠᱷᱤᱭᱟᱹᱣᱟᱜ ᱥᱟᱭᱤᱱ ᱛᱟᱦᱮᱱᱟ, ᱭᱟ ᱛᱚ ᱣᱟᱨᱰ ᱢᱮᱢᱵᱟᱨᱟᱜ, ᱭᱟ ᱛᱚ ᱡᱟᱦᱟᱸᱭ ᱩᱱᱠᱩ ᱢᱚᱫᱽᱫᱷᱮ ᱨᱮ ᱢᱤᱫ ᱦᱚᱲᱟᱜ ᱥᱟᱭᱤᱱ ᱛᱟᱦᱮᱱᱟ᱾ ᱟᱨ ᱵᱚᱝᱥᱟᱵᱚᱞᱤ ᱪᱮᱫ ᱞᱮᱠᱟ ᱵᱚᱱ ᱵᱮᱱᱟᱣᱟ, ᱚᱱᱟ ᱞᱟᱹᱜᱤᱫ ᱚᱞᱨᱮᱰᱤ ᱵᱷᱤᱰᱤᱭᱳᱧ ᱵᱮᱱᱟᱣ ᱪᱩᱠᱟᱹᱣ ᱠᱟᱫᱟ, ᱚᱱᱟ ᱤᱭᱩᱴᱩᱵᱽ ᱪᱮᱱᱮᱞ ᱨᱮ ᱢᱮᱱᱟᱜᱼᱟ᱾ ᱛᱚ ᱜᱟᱛᱮ ᱠᱚ, ᱵᱚᱝᱥᱟᱵᱚᱞᱤ ᱡᱩᱫᱤ ᱵᱟᱯᱮ ᱵᱮᱱᱟᱣ ᱫᱟᱲᱮᱭᱟᱜ ᱠᱟᱱ ᱠᱷᱟᱡ, ᱛᱟᱦᱚᱞᱮ ᱚᱱᱟ ᱵᱷᱤᱰᱤᱭᱳ ᱯᱮ ᱧᱮᱞ ᱫᱟᱲᱮᱭᱟᱜ ᱯᱮ, ᱡᱟᱦᱟᱸ ᱫᱚ ᱱᱚᱣᱟ ᱤᱭᱩᱴᱩᱵᱽ ᱪᱮᱱᱮᱞ ᱨᱮ ᱰᱟᱞᱟᱣ ᱦᱚᱣᱟ ᱢᱮᱱᱟᱜᱼᱟ᱾ ᱛᱚ ᱜᱟᱛᱮ ᱠᱚ, ᱚᱸᱰᱮ ᱪᱟᱞᱟᱣ ᱠᱟᱛᱮ ᱧᱮᱞ ᱛᱟᱵᱚᱱ ᱯᱮ ᱟᱨ ᱵᱚᱝᱥᱟᱵᱚᱞᱤ ᱵᱮᱱᱟᱣ ᱯᱮ ᱟᱨ ᱱᱚᱣᱟ ᱨᱮ ᱮᱴᱮᱪ ᱠᱟᱛᱮ ᱟᱯᱮ ᱯᱮ ᱡᱚᱢᱟ ᱫᱟᱲᱮᱭᱟᱜᱼᱟ ᱚᱱᱞᱟᱭᱤᱱ ᱞᱟᱹᱜᱤᱫ᱾ ᱟᱨ ᱚᱱᱞᱟᱭᱤᱱ ᱠᱟᱛᱮ ᱜᱟᱛᱮ ᱠᱚ 20 ᱠᱷᱚᱱ 25 ᱫᱤᱱ ᱥᱚᱢᱚᱭ ᱞᱟᱜᱟᱜ ᱠᱟᱱᱟ ᱱᱚᱣᱟ ᱵᱮᱱᱟᱣ ᱞᱟᱹᱜᱤᱫ, ᱡᱟᱦᱟᱸ ᱫᱚ ᱟᱯᱮᱭᱟᱜ ᱥᱟᱨᱴᱤᱯᱷᱤᱠᱮᱴ ᱵᱮᱱᱟᱣ ᱦᱤᱡᱩᱜᱼᱟ᱾ ᱤᱥᱠᱮ ᱵᱟᱫ ᱟᱯᱮ ᱯᱮ ᱮᱢ ᱫᱟᱲᱮᱭᱟᱜᱼᱟ ᱡᱟᱦᱟᱸ ᱫᱚ ᱨᱟᱥᱚᱱ ᱰᱤᱞᱟᱨ ᱴᱷᱮᱡ, ᱟᱨ ᱨᱟᱥᱚᱱ ᱯᱮ ᱦᱟᱛᱟᱣ ᱫᱟᱲᱮᱭᱟᱜᱼᱟ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱚᱱᱟᱜᱮ ᱤᱱᱯᱷᱚᱨᱢᱮᱥᱚᱱ ᱛᱟᱦᱮᱸ ᱠᱟᱱᱟ᱾ ᱡᱩᱫᱤ ᱯᱮ ᱠᱩᱥᱤᱭᱟᱜ ᱠᱟᱱ ᱠᱷᱟᱡ, ᱡᱩᱫᱤ ᱱᱚᱣᱟ ᱵᱷᱤᱰᱤᱭᱳ ᱯᱮ ᱞᱟᱭᱤᱠ ᱛᱟᱵᱚᱱᱟ, ᱥᱮᱭᱟᱨ ᱛᱟᱵᱚᱱ ᱯᱮ, ᱟᱨ ᱡᱟᱦᱟᱸᱭ ᱠᱚ ᱵᱟᱠᱚ ᱯᱮᱨᱮᱡ ᱫᱟᱲᱮᱭᱟᱜ ᱠᱟᱱ ᱯᱷᱚᱨᱢ, ᱩᱱᱠᱩ ᱴᱷᱮᱡ ᱯᱮ ᱥᱮᱭᱟᱨ ᱛᱟᱵᱚᱱᱟ᱾ ᱟᱨ ᱱᱟᱣᱟ ᱱᱟᱣᱟ ᱟᱯᱰᱮᱴ ᱧᱟᱢ ᱤᱫᱤ ᱞᱟᱹᱜᱤᱫ ᱱᱚᱣᱟ ᱪᱮᱱᱮᱞ ᱨᱮ, ᱛᱚ ᱟᱯᱮ ᱯᱮ ᱥᱟᱵᱥᱠᱨᱟᱭᱤᱵ ᱫᱟᱲᱮᱭᱟᱜ ᱯᱮ᱾ ᱛᱚ ᱜᱟᱛᱮ ᱠᱚ, ᱧᱟᱯᱟᱢ ᱵᱚᱱ ᱱᱮᱠᱥᱴ ᱵᱷᱤᱰᱤᱭᱳ ᱨᱮ ᱚᱱᱠᱟ ᱜᱮ᱾ ᱛᱚ ᱱᱤᱭᱟᱹ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟ᱾ ᱥᱟᱱᱟᱢ ᱠᱚ ᱡᱚᱦᱟᱨ, ᱡᱟᱭ ᱦᱤᱱᱫ᱾